ᱠᱤᱱ ᱧᱮᱞ ᱠᱤᱱ ᱯᱮ, ᱥᱮᱛᱟᱜ ᱟᱠᱟᱫᱟ ᱠᱤᱱ, ᱡᱟᱹᱯᱤᱫ ᱟᱠᱟᱫ ᱜᱮᱭᱟ, ᱱᱤᱛᱚᱜ ᱦᱚᱸ ᱵᱟᱹᱠᱤᱱ ᱵᱮᱨᱮᱫ ᱫᱟᱲᱮᱭᱟᱜ ᱠᱟᱱᱟ᱾ ᱵᱤᱴᱤ, ᱟ ᱵᱤᱴᱤ, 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 ᱵᱤᱴᱤ ᱭᱳ᱾ ᱵᱟᱭ ᱵᱮᱨᱮᱫᱚᱜ ᱠᱟᱱᱟ᱾ ᱟᱢ ᱵᱮᱨᱮᱫᱚᱜ ᱢᱮ ᱜᱚ᱾ ᱵᱟᱭ ᱵᱮᱨᱮᱫᱚᱜ ᱠᱟᱱᱟ ᱩᱱᱤ, ᱟᱢ ᱵᱟᱢ ᱵᱮᱨᱮᱫᱚᱜ ᱠᱟᱱ ᱛᱮ᱾ ᱮ ᱵᱤᱴᱤ, ᱥᱠᱩᱞ ᱴᱟᱭᱤᱢ ᱦᱩᱭᱱᱟ, ᱵᱮᱨᱮᱫᱚᱜ ᱢᱮ᱾ ᱟᱨᱦᱚᱸ ᱫᱮ, ᱵᱮᱨᱮᱫᱚᱜ ᱢᱮ᱾ ᱛᱚ ᱱᱚᱰᱮ ᱵᱤᱴᱤ ᱞᱟᱹᱜᱤᱫ ᱵᱨᱮᱠᱯᱷᱟᱥᱴ ᱱᱚᱣᱟ ᱢᱟᱱᱮ ᱴᱤᱯᱷᱤᱱ ᱨᱮᱦᱚᱸ ᱱᱚᱣᱟ ᱜᱮ ᱤᱭᱟᱹᱭᱟᱹᱧ ᱱᱟᱦᱟᱜ ᱟᱨ ᱡᱚᱢ ᱦᱚᱸ ᱱᱚᱣᱟ ᱜᱮ ᱡᱚᱢᱟᱭ᱾ ᱩᱱᱤ ᱜᱤᱫᱽᱨᱟᱹ ᱤᱫᱤ ᱛᱚᱨᱟᱭ ᱵᱤᱱ, ᱦᱳᱭ᱾ ᱩᱭᱦᱟᱹᱨ ᱟᱛᱮ ᱱᱟᱦᱟᱜ, ᱵᱟᱠᱷᱟᱱ ᱵᱤᱱ ᱯᱟᱨᱚᱢ ᱮᱢᱟᱱᱚᱜᱼᱟ᱾ ᱛᱚ ᱵᱤᱴᱤ ᱛᱟᱹᱠᱤᱱ ᱥᱠᱩᱞ ᱵᱷᱮᱡᱟ ᱯᱚᱨᱮ ᱤᱧᱤᱧ ᱟᱹᱜᱩ ᱠᱮᱫ ᱛᱟᱵᱚᱱᱟ ᱱᱚᱣᱟ ᱯᱚᱯᱤᱭᱟ ᱱᱟᱦᱟᱜ, ᱛᱮᱦᱮᱧ ᱫᱚ ᱱᱚᱣᱟ ᱵᱚᱱ ᱩᱛᱩᱭᱟ᱾ ᱛᱚ ᱪᱚᱞᱚ, ᱟᱵᱚᱣᱟᱜ ᱛᱚ ᱠᱟᱹᱢᱤ ᱵᱚᱱ ᱥᱴᱟᱨᱴ ᱞᱮᱜᱮ᱾ ᱟᱨ ᱵᱤᱴᱤ ᱟᱡ ᱵᱟᱵᱟ ᱛᱤᱱ ᱨᱮ ᱦᱤᱡᱩᱜ ᱠᱟᱱᱟ, ᱦᱚᱞᱟ ᱢᱟᱧ ᱢᱮᱛᱟᱫᱮ ᱛᱟᱦᱮᱱ, "ᱟᱢ ᱵᱷᱤᱰᱤᱭᱳ ᱵᱮᱱᱟᱣ ᱛᱟᱞᱟᱝ ᱢᱮ, ᱵᱷᱤᱰᱤᱭᱳ ᱵᱮᱱᱟᱣ ᱛᱟᱞᱟᱝ ᱢᱮ", ᱟᱡ ᱮ ᱢᱮᱱᱟ, "ᱟᱨ ᱡᱟᱦᱟᱱᱟᱜ ᱯᱟᱱᱤᱥᱢᱮᱱᱴ ᱵᱚᱨᱚᱢ ᱮᱢᱟᱹᱧ ᱢᱮ, ᱵᱷᱤᱰᱤᱭᱳ ᱫᱚ ᱤᱧ ᱫᱟᱨᱟᱭ ᱛᱮᱫᱚ ᱵᱟᱭ ᱦᱩᱭᱩᱜᱼᱟ᱾" ᱟᱫᱚᱧ ᱢᱮᱛᱟᱭ ᱠᱟᱱᱟ, "ᱴᱨᱟᱭ ᱵᱤᱰᱟᱹᱣ ᱢᱮ᱾" ᱟᱫᱚᱭ ᱢᱮᱱᱮᱫ, "ᱦᱳ, ᱧᱮᱞ ᱦᱩᱭᱩᱜᱼᱟ, ᱧᱮᱞ ᱦᱩᱭᱩᱜᱼᱟ", ᱢᱟᱱᱮ ᱫᱚ ᱱᱟᱜ ᱦᱟᱯᱮ ᱟᱫᱚ ᱧᱮᱞ ᱛᱤᱥ ᱧᱮᱞ ᱦᱩᱭᱩᱜ ᱠᱟᱱᱟ᱾ ᱟᱫᱚ ᱪᱚᱞᱚ ᱵᱚᱱ ᱱᱚᱣᱟ ᱠᱚᱜᱮ ᱵᱚᱱ ᱩᱛᱩ ᱵᱟᱲᱟ ᱞᱮᱜᱮ᱾ ᱪᱚᱸᱫᱟ ᱟᱠᱟᱫ ᱛᱟᱵᱚᱱᱟ, ᱰᱟᱞᱢᱟᱭᱟᱵᱚᱱ ᱛᱮᱦᱮᱧ ᱫᱚ, ᱟᱨ ᱢᱤᱫ ᱥᱟᱭᱤᱰ ᱨᱮᱫᱚ ᱱᱟᱦᱟᱜ ᱠᱚᱞᱨᱟ ᱠᱟᱹᱡ ᱵᱷᱟᱡᱟ ᱦᱩᱭᱩᱜ ᱠᱟᱱᱟ᱾ ᱛᱚ ᱱᱚᱜᱼᱚᱭ ᱠᱚᱞᱨᱟ ᱠᱟᱹᱡ ᱵᱷᱟᱡᱟ ᱦᱩᱭᱩᱜᱼᱟ, ᱟᱨ ᱟᱲᱟᱜ ᱱᱟᱦᱟᱜ ᱟᱭᱳ ᱪᱟᱞᱟᱣ ᱠᱟᱱᱟᱭ ᱥᱤᱥᱤ ᱟᱹᱜᱩ ᱞᱮᱠᱷᱟᱱᱮ ᱟᱲᱟᱜ ᱠᱟᱹᱡ ᱠᱚ ᱦᱚᱨᱟᱭᱟ᱾ ᱵᱟᱥ, ᱛᱮᱦᱮᱧᱟᱜ ᱠᱷᱟᱱᱟ ᱯᱤᱱᱟ ᱫᱚ ᱦᱩᱭᱮᱱ ᱛᱟᱵᱚᱱᱟ, ᱨᱩᱴᱤ ᱠᱟᱹᱡ ᱵᱚᱱ ᱵᱮᱱᱟᱣ ᱞᱮᱠᱷᱟᱱ ᱜᱮ ᱦᱩᱭᱱᱟ᱾ ᱛᱚ ᱱᱚᱰᱮ ᱫᱚ ᱱᱟᱦᱟᱜ ᱫᱟᱹᱞ ᱤᱧ ᱤᱭᱟᱹ ᱟᱠᱟᱫ ᱛᱟᱵᱚᱱᱟ, ᱫᱟᱹᱞ ᱟᱨ ᱯᱚᱯᱤᱭᱟ, ᱟᱨ ᱱᱚᱰᱮ ᱫᱚ ᱠᱚᱞᱨᱟᱧ ᱵᱷᱟᱡᱟᱭᱮᱫ ᱛᱟᱵᱚᱱᱟ᱾ ᱟᱨ ᱟᱭᱳ ᱪᱟᱞᱟᱣ ᱠᱟᱱᱟ ᱟᱲᱟᱜ ᱥᱮᱱ, ᱩᱱᱤ ᱟᱹᱜᱩ ᱞᱮᱠᱷᱟᱱ ᱦᱟᱸᱜ ᱟᱲᱟᱜ ᱵᱚᱱ ᱠᱟᱹᱡ ᱵᱚᱱ ᱠᱚᱦᱨᱟᱭᱟ᱾ ᱵᱟᱥ, ᱛᱮᱦᱮᱧᱟᱜ ᱠᱷᱟᱱᱟ ᱯᱤᱱᱟ ᱫᱚ ᱟᱫᱚ ᱦᱩᱭᱮᱱᱟ᱾ କାମ କରୁଛ? ᱛᱤ ᱫᱮᱠᱷᱟ ᱛᱚ᱾ ᱫᱮ᱾ ᱤᱧᱟᱹᱜ ᱛᱤ ᱡᱷᱟᱹᱞᱟ ᱥᱮ ᱟᱢᱟᱜ ᱛᱤ ᱡᱷᱟᱹᱞᱟ? ᱤᱱᱟᱹᱜ ᱴᱤᱵᱨᱩ ᱛᱤ ᱛᱤᱧ ᱟᱨ ᱚᱱᱟ ᱨᱤᱧ ᱞᱟᱹᱭ ᱜᱚᱫᱟ ᱤᱧᱟᱹᱜ ᱛᱤᱧ ᱡᱷᱟᱹᱞᱟ᱾ ᱦᱮᱸ? ᱵᱤᱴᱤᱭᱟᱜ ᱫᱚ ᱟᱹᱰᱤ ᱡᱷᱟᱹᱞ ᱡᱷᱟᱹᱞ ᱜᱮᱭᱟ᱾ ᱵᱟᱹᱭᱴᱷᱩ, ᱵᱩᱱᱴᱨᱩ ᱵᱩᱱᱴᱨᱩ᱾ ᱤᱧᱟᱹᱜ ᱢᱤᱰᱤᱭᱟᱢ᱾ ᱟᱫᱚ ᱢᱤᱰᱤᱭᱟᱢ᱾ ᱤᱧᱟᱹᱜ ᱫᱚ ᱨᱟᱢᱟ ᱠᱚ ᱢᱮᱥᱟ ᱠᱟᱹᱡ ᱡᱷᱟᱹᱞ ᱧᱚᱜ ᱜᱮᱭᱟ᱾ ᱟᱫᱚ ᱨᱟᱢᱟ ᱦᱚᱸ ᱦᱤᱥᱟᱹᱵ ᱠᱟᱜ ᱢᱮ, ᱡᱷᱟᱹᱞ ᱟᱠᱟᱫᱟᱹᱧ᱾ ᱠᱤᱱᱛᱩ ᱩᱱᱟᱹᱜ ᱥᱮᱬᱟ ᱫᱚ ᱵᱟᱝ ᱪᱮ? ᱱᱤᱱᱟᱹᱜ ᱫᱮᱠᱷᱟ ᱛᱟᱢ? ᱮ ᱵᱟᱧᱪᱮ᱾ ᱮᱛᱠᱤ? ᱩᱱᱟᱹᱜ? ᱡᱟᱸᱜᱟ ᱨᱮᱜᱮ ᱴᱷᱤᱠᱟᱹᱭᱮᱱ ᱛᱤᱧᱟᱹ᱾ ᱡᱟᱸᱜᱟ ᱫᱚ ᱠᱚᱲᱟ ᱜᱤᱫᱽᱨᱟᱹ ᱫᱚ ᱥᱮᱬᱟ ᱜᱮ ᱛᱟᱦᱮᱱᱟ, ᱛᱤ ᱦᱚᱸ ᱩᱱᱟᱹᱜ ᱦᱩᱰᱤᱧ ᱛᱟᱦᱮᱱ ᱛᱤᱧ᱾ ᱛᱚᱠᱷᱟᱱ ᱫᱚ ᱛᱟᱯᱟᱢ ᱠᱚᱨᱮ ᱢᱟ ᱵᱟᱹᱧ ᱫᱟᱲᱮᱭᱟᱜᱼᱟ, ᱢᱤᱫ ᱡᱚᱠᱷᱟ ᱪᱚᱴᱟᱜ ᱛᱮᱜᱮ ᱢᱚᱴᱟᱝ ᱜᱚᱫ ᱠᱟᱹᱧᱟ᱾ ᱩᱱᱟᱹᱜ ᱡᱟᱹᱥᱛᱤ ᱵᱟᱭ ᱨᱚᱲ ᱛᱟᱹᱞᱤᱧᱟ, ᱟᱨ ᱠᱮᱢᱮᱨᱟ ᱡᱩᱫᱤ ᱚᱯᱷ ᱠᱮᱢᱮᱨᱟ ᱜᱚᱫ ᱠᱟᱜ ᱟᱹᱧ ᱦᱚᱸ, ᱩᱱᱟᱹᱜ ᱜᱟᱱ ᱨᱚᱲ ᱩᱰᱩᱠᱚᱜ ᱛᱟᱭᱟ, ᱚᱠᱟ ᱠᱚᱨᱮ ᱠᱷᱚᱱ ᱩᱰᱩᱠᱚᱜ ᱛᱟᱭᱟ, ᱟᱡ ᱦᱚᱸ ᱵᱟᱭ ᱵᱟᱰᱟᱭ ᱠᱟᱜᱼᱟ᱾ ᱠᱮᱢᱮᱨᱟᱢ ᱚᱱ ᱞᱮᱠᱷᱟᱱ ᱜᱮ ᱥᱟᱭᱞᱮᱱᱴ ᱢᱳᱰ ᱛᱮ ᱪᱟᱞᱟᱜᱼᱟᱭ᱾ ᱟᱨ ᱵᱤᱴᱤ ᱫᱚ ᱚᱱᱟ ᱟᱡ ᱵᱟᱵᱟᱭᱤᱡ ᱩᱞᱴᱟ ᱠᱟᱱᱟᱭ, ᱩᱱᱤ ᱫᱚ ᱠᱮᱢᱮᱨᱟᱢ ᱚᱱ ᱟᱠᱟᱫ ᱠᱷᱟᱱ ᱜᱮ ᱟᱢ ᱚᱠᱟ ᱦᱚᱸ ᱵᱟᱢ ᱨᱚᱲ, ᱵᱟᱢ ᱢᱮᱛᱟ ᱠᱟᱭᱟ, ᱚᱱᱟ ᱠᱚᱭ ᱨᱚᱲ ᱠᱟᱜᱼᱟᱭ, ᱨᱚᱲ ᱪᱷᱩᱴᱟᱹᱣ ᱠᱟᱜᱼᱟᱭ ᱯᱩᱨᱟᱹ᱾ ᱟᱨ ᱤᱧ ᱫᱚ ᱚᱞᱣᱮᱡᱽ ᱵᱟᱪᱮᱲ ᱵᱟᱪᱮᱲ᱾ ᱱᱩᱭ ᱴᱤᱝᱜᱩ ᱦᱤᱨᱳᱭᱤᱱ᱾ ᱩᱫᱽᱜᱟᱹᱨ ᱵᱩᱡᱷᱟᱹᱜ ᱠᱟᱱᱟ ᱥᱮ ᱛᱮᱦᱮᱧ? ᱤᱧ ᱢᱟ ᱯᱩᱨᱟᱹᱧ ᱤᱭᱟᱹ ᱟᱠᱟᱱ ᱞᱮᱠᱟ᱾ ᱥᱟᱦᱟᱱ ᱯᱮᱲᱟ ᱮ ᱢᱮᱥᱟ ᱜᱚᱫ ᱞᱮᱱᱟᱭ, ᱵᱟᱨᱭᱟ ᱞᱮ ᱢᱩᱞᱤᱭᱟᱹ ᱞᱮᱫ ᱠᱤᱱᱟ, ᱟᱡ ᱦᱚᱸᱭ ᱢᱮᱥᱟ ᱜᱚᱫ ᱞᱮᱱᱟᱭ, ᱢᱟᱛᱟᱝ ᱫᱟᱜ ᱠᱚ ᱧᱟᱢ ᱠᱮᱫᱮᱭᱟ᱾ ᱥᱤᱛᱩᱝ ᱠᱟᱱᱟ ᱚᱠᱟ ᱞᱮᱠᱟ? ᱥᱤᱛᱩᱝ ᱛᱮ᱾ ᱠᱤᱱᱛᱩ ᱤᱧ ᱫᱚ ᱥᱚᱠᱛᱚ ᱜᱤᱧ ᱩᱫᱽᱜᱟᱹᱨᱚᱜᱼᱟ, ᱡᱟᱦᱟᱱᱟᱜ ᱫᱚ ᱡᱟᱦᱟᱸ ᱜᱮ᱾ ᱫᱟᱜ ᱫᱩᱞᱟᱹᱧ ᱠᱟᱱ ᱞᱮᱠᱟ᱾ ᱦᱤᱡᱩᱜ ᱢᱮ ᱥᱩᱨ ᱧᱚᱜ᱾ ᱡᱚᱛᱚ ᱦᱚᱲ ᱱᱟᱜ ᱠᱚ ᱢᱮᱱᱟ ᱠᱚ ᱱᱟᱦᱟᱜ, ᱟᱢ ᱨᱚᱲ ᱵᱟᱢ ᱨᱚᱲ ᱵᱟᱲᱟᱭᱮᱜᱼᱟ᱾ ᱚᱠᱚᱭ? ᱟᱢ ᱨᱚᱲ ᱵᱟᱲᱟᱭ ᱢᱮ, ᱡᱟᱦᱟᱱᱟᱜ ᱜᱮ ᱨᱚᱲ ᱢᱮ᱾ ᱵᱟᱠᱷᱟᱱ ᱡᱟᱦᱟᱱᱟᱜ ᱫᱚ ᱪᱮᱫ? ᱡᱟᱦᱟᱱᱟᱜ ᱜᱮᱛᱚ ᱨᱚᱲ, ᱤᱧᱤᱧ ᱨᱚᱲᱟᱢ ᱠᱟᱱᱟ, ᱵᱟᱢ ᱨᱚᱲ ᱨᱩᱣᱟᱹᱲᱟᱹᱧᱟ ᱥᱮ? ᱵᱟᱭ ᱨᱚᱲ ᱨᱩᱣᱟᱹᱲᱟ ᱟᱡ ᱫᱚ᱾ ᱟᱫᱚ ᱱᱚᱝᱠᱟ ᱯᱟᱞᱮᱱ ᱵᱟᱠᱚ ᱵᱷᱟᱹᱵᱤᱭᱟ, ᱛᱤᱱᱟᱹᱜ ᱵᱚᱲᱦᱮ ᱛᱮ ᱪᱚᱝ ᱜᱚᱦᱚᱲ ᱟᱹᱜᱩ ᱟᱛᱮ ᱛᱤᱸᱜᱩ ᱠᱟᱫᱮᱭᱟ, ᱛᱤᱸᱜᱩᱱ ᱢᱮ᱾ ᱪᱮᱫ ᱠᱚᱛᱮ ᱪᱚᱝ ᱮ ᱵᱚᱛᱚᱨ ᱦᱚᱪᱚᱭᱮ ᱠᱟᱱᱟᱭ ᱯᱟᱞᱮᱱ᱾ ᱥᱮ ᱟᱢ ᱢᱤᱫ ᱡᱚᱠᱷᱟ ᱥᱟᱵ ᱛᱟᱞᱟᱝ ᱢᱮ᱾ ᱪᱮᱫ ᱮᱢ ᱞᱟᱹᱭᱮᱫ ᱛᱟᱞᱟᱝ? ᱢᱟ, ᱟᱢ ᱜᱮ ᱢᱟᱥᱮ᱾ ᱥᱟᱵ ᱢᱮ᱾ ᱢᱟ᱾ ᱧᱮᱞᱮ ᱠᱟᱱᱟ ᱯᱮ, ᱵᱟᱭ ᱥᱟᱵᱟᱭ, ᱢᱚᱴᱮ ᱵᱟᱭ ᱥᱟᱵᱟᱭ᱾ ᱢᱟ, ᱠᱷᱟᱹᱞᱤ ᱧᱮᱞ ᱥᱩᱢᱩᱝ ᱫᱚ ᱪᱮᱫ? ᱪᱮᱫ ᱧᱮᱞ ᱥᱩᱢᱩᱝ? ᱟᱫᱚ ᱟᱢ ᱦᱚᱸᱢ ᱛᱷᱤᱨᱮᱱ ᱠᱷᱟᱱ ᱤᱧ ᱦᱚᱸᱧ ᱛᱷᱤᱨ ᱮᱱᱟ᱾ ᱟᱢᱮᱢ ᱨᱚᱲ ᱠᱷᱟᱱ ᱤᱧ ᱦᱚᱸᱧ ᱨᱚᱲᱟ᱾ ᱱᱚᱣᱟ ᱩᱫᱽᱜᱟᱹᱨ ᱛᱮ ᱱᱟᱦᱟᱜ ᱥᱴᱟᱨᱴ ᱤᱫᱤᱭᱮᱱ ᱛᱤᱧᱟᱹ, ᱤᱧ ᱪᱮᱫ ᱦᱚᱸ ᱵᱟᱭ ᱥᱟᱦᱟᱣ ᱛᱤᱧᱟᱹ, ᱥᱟᱠᱚᱢ ᱦᱚᱸ ᱵᱟᱝᱟ ᱥᱮ ᱢᱟᱞᱟ ᱠᱚᱦᱚᱸ ᱵᱟᱝᱟ, ᱡᱚᱛᱚ ᱱᱟᱦᱟᱜ ᱛᱩᱫ ᱯᱟᱨᱪᱷᱟ ᱦᱩᱭᱩᱜᱼᱟ, ᱥᱟᱠᱚᱢ ᱠᱚ ᱢᱟᱞᱟ ᱠᱚᱫᱚ᱾ ᱥᱩᱛᱟᱹᱢ ᱱᱟᱦᱟᱜ ᱢᱤᱫᱴᱟᱝ ᱦᱟᱛᱟᱣ ᱦᱩᱭᱩᱜᱼᱟ᱾ ᱱᱚᱣᱟ ᱫᱚ ᱴᱷᱤᱠ ᱜᱮ ᱵᱟᱭ ᱤᱭᱟᱹᱜ ᱠᱟᱱᱟ᱾ ᱦᱮᱸ? ᱦᱟᱱᱟ ᱵᱟᱠᱷᱟᱱ ᱤᱭᱟᱹ ᱠᱚ, ᱚᱱᱟ ᱨᱩᱯᱟᱹ ᱠᱚ᱾ ᱨᱩᱯᱟᱹ ᱠᱚ ᱤᱭᱟᱹ ᱠᱚ ᱵᱟᱭ ᱥᱟᱦᱟᱣ ᱩᱛᱟᱹᱨ ᱛᱤᱧᱟᱹ᱾ ᱤᱧᱟᱹᱜ ᱦᱚᱸ ᱵᱟᱭ, ᱵᱤᱴᱤ ᱦᱚᱸ ᱵᱟᱝ᱾ ᱵᱤᱴᱤ ᱦᱚᱸ ᱵᱟᱝ ᱥᱟᱦᱟᱣᱮᱭᱟ, ᱚᱠᱚᱭ ᱦᱚᱸ ᱵᱟᱝ ᱥᱟᱦᱟᱣ ᱠᱟᱱᱟ᱾ ᱠᱤᱱᱛᱩ ᱩᱫᱽᱜᱟᱹᱨ ᱫᱚ ᱢᱟᱱᱟᱣ ᱦᱩᱭᱩᱜᱼᱟ᱾ ᱤᱧᱟᱹᱜ ᱩᱫᱽᱜᱟᱹᱨ ᱡᱩᱫᱤ ᱱᱤᱛᱚᱜ ᱵᱟᱹᱞᱴᱤ ᱟᱛᱟᱝ ᱟᱛᱮᱧ ᱫᱩᱲᱩᱵᱼᱟ, ᱢᱤᱫ ᱵᱟᱹᱞᱴᱤ ᱜᱟᱱ ᱯᱮᱨᱮᱡᱚᱜᱼᱟ ᱯᱟᱞᱮᱱ ᱟᱹᱭᱩᱵ ᱛᱮᱫᱚ᱾ ᱩᱫᱽᱜᱟᱹᱨ ᱠᱟᱱ ᱜᱮᱭᱟ᱾ ᱤᱧ ᱫᱚ ᱚᱱᱟ ᱨᱮ ᱩᱫᱽᱜᱟᱹᱨ ᱪᱟᱵᱟ ᱟᱠᱟᱱᱟᱹᱧ, ᱚᱱᱟᱛᱮ ᱵᱟᱹᱱᱩᱜ ᱛᱤᱧᱟᱹ ᱩᱫᱽᱜᱟᱹᱨ᱾ ᱤᱧ ᱫᱚ ᱵᱤᱨᱟᱴ ᱤᱧ ᱩᱫᱽᱜᱟᱹᱨᱚᱜ ᱠᱟᱱᱟ᱾ ᱫᱟᱜᱟᱭ ᱯᱟᱞᱮᱱ ᱦᱟᱸᱜ, ᱚᱱᱟ ᱪᱤᱠᱟᱹ ᱜᱮ ᱚᱱᱠᱟ ᱩᱫᱽᱜᱟᱹᱨ ᱠᱟᱱᱟ᱾ ᱱᱚᱣᱟ ᱫᱚ ᱟᱹᱰᱤ ᱟᱬᱜᱟᱛ ᱨᱮ ᱤᱭᱟᱹ ᱠᱮᱫ, ᱵᱟᱠᱷᱟᱱ ᱱᱮᱛᱟᱨ ᱤᱭᱟᱹ ᱵᱤᱞᱤ ᱫᱚ᱾ ᱪᱮᱫ? ᱛᱤᱨᱤᱞ ᱠᱚ? ᱯᱚᱬᱚᱥ ᱠᱚ, ᱛᱤᱨᱤᱞ ᱠᱚ᱾ ᱚᱠᱚᱭ ᱥᱮᱫ ᱨᱮ ᱢᱮᱱᱟᱜᱼᱟ? ᱢᱟᱱᱮ ᱚᱠᱚᱭᱟᱜ ᱟᱹᱛᱩ ᱥᱮᱫ? ᱟᱵᱚ ᱥᱮᱱ ᱢᱟ ᱵᱤᱨ ᱜᱮ ᱵᱟᱹᱪᱩᱜ, ᱚᱱᱟ ᱥᱟᱨᱡᱚᱢ ᱵᱤᱨ ᱦᱚᱸ ᱵᱟᱹᱪᱩᱜ ᱛᱟᱞᱮ᱾ ᱟᱹᱣᱨᱤᱭᱟᱜᱼᱟ, ᱠᱤᱱᱛᱩ ᱟᱹᱰᱤ ᱞᱚᱜᱚᱱ ᱠᱮᱜᱼᱟᱭ᱾ ᱫᱟᱜ ᱟᱠᱟᱜᱼᱟᱭ ᱦᱚᱞᱟ ᱢᱟᱫᱷᱮᱨ, ᱟᱫᱚ ᱚᱱᱟ ᱨᱮᱱᱟᱜ ᱟᱥᱟᱨ ᱫᱮᱠᱷᱟᱣᱮᱫᱼᱟ᱾ ᱵᱟᱝᱜᱮ, ᱛᱤᱨᱤᱞ ᱫᱚ ᱵᱤᱞᱤᱜ ᱠᱟᱱᱟ, ᱱᱮᱛᱟᱨ ᱜᱮ ᱵᱤᱞᱤᱜᱼᱟ ᱛᱤᱨᱤᱞ᱾ ᱛᱤᱨᱤᱞ ᱢᱟ ᱵᱤᱞᱤᱜ ᱠᱟᱱᱟ᱾ ᱵᱤᱥᱩᱭ ᱦᱟᱴ ᱪᱟᱞᱟᱣ ᱦᱩᱭᱩᱜᱼᱟ᱾ ᱵᱤᱥᱩᱭ ᱥᱮᱱ ᱨᱮ ᱫᱟᱨᱮ ᱦᱚᱸ ᱡᱷᱚᱛᱚ ᱟᱨᱮᱞ ᱛᱮ ᱧᱩᱨ ᱪᱟᱵᱟ ᱟᱠᱟᱜᱼᱟ᱾ ᱵᱟᱝᱟ, ᱛᱤᱨᱤᱞ ᱱᱟᱦᱟᱜ᱾ ᱛᱤᱨᱤᱞ ᱚᱸᱰᱮ ᱤᱭᱟᱹ ᱵᱷᱤᱰᱤᱭᱳ ᱨᱮ ᱵᱟᱢ ᱧᱮᱞᱮᱫ ᱛᱟᱦᱮᱱ? ᱫᱟᱨᱮ ᱨᱮ ᱪᱮᱫ ᱦᱚᱸ ᱵᱟᱹᱪᱩᱜ ᱟᱱᱟ, ᱥᱟᱠᱟᱢ ᱠᱚ, ᱢᱟᱛᱠᱚᱢ ᱫᱟᱨᱮ ᱠᱚ ᱯᱩᱨᱟᱹ ᱪᱟᱰᱨᱟ ᱪᱟᱵᱟ ᱟᱠᱟᱜᱼᱟ᱾ ᱢᱤᱫᱴᱮᱡ ᱥᱟᱠᱟᱢ ᱵᱟᱭ ᱥᱟᱨᱮᱡ ᱤᱱᱟᱹ ᱟᱹᱛᱩ ᱨᱮᱜᱮ ᱥᱮ, ᱮᱴᱟᱜ ᱟᱹᱛᱩ ᱠᱚ ᱥᱮᱫ ᱢᱟ ᱛᱟᱦᱮᱱ ᱜᱮ ᱫᱚ᱾ ᱛᱟᱦᱮᱸ ᱠᱚᱜᱼᱟ᱾ ᱧᱟᱢᱚᱜ ᱜᱮᱭᱟ᱾ ᱢᱟᱱᱮ, ᱧᱟᱢ ᱫᱚ ᱧᱟᱢᱚᱜᱼᱟ, ᱩᱱᱟᱹᱜ ᱫᱤᱱ ᱞᱮᱠᱟ ᱫᱚ ᱯᱟᱞᱮᱱ ᱵᱟᱭ ᱧᱟᱢᱚᱜᱼᱟ, ᱠᱚᱢ ᱧᱟᱢᱚᱜᱼᱟ᱾ ᱚᱱᱟ ᱤᱭᱟᱹ ᱜᱷᱟᱹᱴᱤ ᱵᱩᱨᱩ ᱨᱮ ᱵᱟᱭ ᱤᱭᱟᱹ ᱟᱠᱟᱜᱼᱟ, ᱚᱱᱟ ᱠᱚᱨᱮ ᱦᱚᱸ ᱟᱨᱮᱞ ᱮ ᱧᱩᱨ ᱟᱠᱟᱫ ᱜᱮᱭᱟ ᱯᱟᱞᱮ᱾ ᱟᱨᱮᱞ ᱫᱚ ᱧᱩᱨ ᱠᱟᱜ ᱜᱮᱭᱟ, ᱚᱱᱟ ᱯᱟᱠᱷᱟ ᱯᱟᱠᱷᱤ ᱯᱨᱟᱭ ᱡᱟᱹᱥᱛᱤ ᱞᱟᱹᱭ ᱠᱮᱜᱼᱟ ᱠᱚ᱾ ᱦᱳᱭ ᱛᱚ᱾ ᱤᱱᱟᱹ ᱠᱚᱜᱮ ᱫᱚ ᱡᱟᱹᱥᱛᱤ, ᱛᱟᱨᱯᱚᱨᱮ ᱛᱤᱨᱤᱞ ᱫᱚ ᱱᱟᱜ ᱫᱟᱹᱨᱩᱲ ᱛᱮᱦᱚᱸ ᱵᱟᱭ ᱧᱩᱨᱩᱜᱼᱟ, ᱚᱱᱟ ᱟᱨᱮᱞ ᱠᱚᱛᱮ ᱧᱩᱨ ᱫᱚ ᱛᱟᱦᱮᱱ ᱜᱮᱭᱟ ᱠᱤᱪᱷᱩ ᱢᱟ ᱠᱤᱪᱷᱩ᱾ ᱚᱱᱠᱟᱢ ᱞᱟᱹᱭᱫᱟ, ᱫᱟᱹᱨᱩᱲ ᱛᱮ ᱵᱟᱭ ᱧᱩᱨᱩᱜ ᱠᱷᱟᱱ ᱫᱚ ᱟᱫᱚ ᱪᱮᱫ ᱛᱮ ᱧᱩᱨᱩᱜ? ᱢᱟᱱᱮ ᱞᱟᱸᱫᱟ ᱧᱮᱞᱮ ᱠᱟᱱᱟ ᱯᱮ᱾ ᱵᱟᱝᱟ, ᱛᱤᱨᱤᱞ ᱩᱛᱟᱹᱨ ᱫᱚ ᱮᱴᱟᱜᱟᱜ ᱩᱞ ᱠᱚᱫᱚ ᱱᱟᱥᱮ ᱱᱟᱥᱮ ᱤᱭᱟᱹ ᱧᱚᱜ ᱠᱚᱜᱼᱟ, ᱚᱱᱠᱟ ᱠᱚ ᱯᱚᱥᱟᱜ ᱵᱟᱲᱟ ᱧᱚᱜ ᱠᱚᱜᱼᱟ᱾ ᱟᱨ ᱛᱤᱨᱤᱞ ᱫᱚ ᱪᱮᱫ ᱛᱮ ᱧᱩᱨᱩᱜᱼᱟ? ᱨᱩᱠᱩ? ᱨᱩᱠᱩ ᱛᱮᱦᱚᱸ ᱵᱟᱭ ᱧᱩᱨᱩᱜᱼᱟ, ᱫᱟᱹᱨᱩᱲ ᱛᱮᱦᱚᱸ ᱵᱟᱭ ᱧᱩᱨᱩᱜᱼᱟ, ᱚᱱᱟ ᱫᱚ ᱰᱟᱭᱨᱮᱠᱴ ᱫᱮᱡ ᱟᱛᱮ ᱛᱤᱭᱳᱜ? ᱛᱤᱭᱳᱜ᱾ ᱟᱪᱪᱷᱟ, ᱟᱵᱚ ᱥᱮᱱ ᱢᱟ ᱛᱤᱨᱤᱞ ᱫᱟᱨᱮ ᱵᱟᱹᱪᱩᱜ, ᱟᱢ ᱪᱤᱠᱟᱹᱛᱮᱢ ᱵᱟᱲᱟᱭ ᱠᱮᱜᱼᱟ ᱚᱱᱟ ᱵᱟᱭ ᱧᱩᱨᱩᱜᱼᱟ? ᱚᱠᱟ ᱠᱷᱚᱡ ᱠᱚ ᱞᱟᱹᱭ ᱠᱟᱜ ᱢᱮᱭᱟ? ᱚᱱᱠᱟ ᱫᱚ ᱫᱟᱹᱨᱩᱲ ᱵᱟᱲᱟ ᱟᱠᱟᱫ ᱜᱮᱫᱚᱧ ᱢᱟᱲᱟᱝ ᱛᱟᱦᱮᱸ ᱦᱩᱭ ᱞᱮᱱ ᱚᱱᱛᱮ ᱨᱮ᱾ ᱦᱳᱭ, ᱫᱟᱹᱨᱩᱲ ᱵᱟᱲᱟᱭ ᱨᱮᱦᱚᱸ ᱜᱮ᱾ ᱵᱟᱭ ᱪᱟᱱᱥ ᱛᱮ ᱵᱟᱡᱟᱣ ᱮᱱᱠᱷᱟᱱ ᱫᱚ ᱧᱩᱨ ᱩᱛᱟᱹᱨᱚᱜᱼᱟ, ᱵᱟᱠᱷᱟᱱ ᱪᱟᱜ ᱛᱮ ᱧᱩᱨᱩᱜᱼᱟ᱾ ᱛᱚᱵᱮ ᱡᱚᱢ ᱟᱠᱟᱫ ᱜᱮᱭᱟᱢ ᱛᱤᱨᱤᱞ ᱠᱚᱫᱚ? ᱛᱤᱨᱤᱞ ᱠᱚ ᱤᱭᱟᱹ ᱠᱚᱧ ᱡᱚᱢ ᱟᱠᱟᱫ ᱜᱮᱭᱟ ᱵᱟᱝ᱾ ᱟᱪᱪᱷᱟ, ᱱᱚᱣᱟ ᱠᱟᱛᱷᱟ ᱥᱟᱹᱨᱤᱭᱟ ᱥᱮ ᱵᱟᱝᱟ ᱠᱚᱢᱮᱱᱴ ᱨᱮ ᱱᱟᱜ ᱠᱚ ᱞᱟᱹᱭ ᱜᱮᱭᱟ, ᱤᱧ ᱵᱟᱲᱟᱭᱟᱹᱧ ᱦᱟᱸᱜ᱾ ᱫᱟᱹᱨᱩᱲ ᱛᱮ ᱵᱟᱭ ᱧᱩᱨᱩᱜᱼᱟ, ᱨᱩᱠᱩ ᱛᱮ ᱧᱩᱨᱩᱜᱼᱟ ᱥᱮ ᱵᱟᱝ, ᱵᱟᱭ ᱧᱩᱨᱩᱜᱼᱟ ᱞᱟᱹᱭ ᱠᱮᱫ, ᱛᱤᱭᱳᱜ ᱟᱛᱮ ᱥᱮ? ᱦᱚᱸ, ᱢᱟᱱᱮ ᱛᱤᱭᱳᱜ ᱫᱚ ᱪᱮᱫ ᱠᱚᱢ ᱵᱟᱡᱟᱣ ᱩᱛᱟᱹᱨ ᱞᱮᱠᱷᱟᱱ ᱧᱩᱨᱩᱜᱼᱟ, ᱚᱱᱠᱟ ᱵᱟᱠᱷᱟᱱ ᱰᱟᱹᱨ ᱠᱚᱨᱮ ᱵᱟᱡᱟᱣ ᱞᱮᱱᱠᱷᱟᱱ, ᱵᱟᱠᱷᱟᱱ ᱚᱱᱟ ᱢᱟ ᱦᱳᱭ, ᱚᱱᱟ ᱰᱟᱹᱨ ᱠᱚᱨᱮᱱᱟᱜ ᱛᱚ ᱵᱟᱭ ᱧᱩᱨᱩᱜᱼᱟ, ᱰᱟᱹᱨ ᱨᱮ ᱵᱟᱡᱟᱣ᱾ ᱤᱭᱟᱹ ᱠᱚᱜᱼᱟ, ᱡᱟ ᱚᱱᱟ ᱪᱮᱫ ᱠᱚ ᱞᱟᱹᱭᱟ? ᱰᱟᱱᱯᱷᱚ ᱠᱚᱨᱮ ᱡᱟᱦᱟᱸ ᱨᱮᱜᱮ ᱵᱟᱡᱟᱜ ᱨᱮᱦᱚᱸ ᱰᱟᱹᱨ ᱨᱮ ᱡᱩᱫᱤ ᱵᱟᱡᱟᱣ ᱮᱱᱟ, ᱨᱩᱠᱩᱭᱮᱱ ᱠᱷᱟᱱ ᱜᱮ ᱧᱩᱨᱩᱜᱼᱟ᱾ ᱱᱚᱣᱟ ᱫᱚ ᱵᱟᱭ ᱧᱩᱨᱩᱜᱼᱟ ᱛᱚ᱾ ᱚᱱᱟ ᱫᱚ ᱵᱟᱹᱠᱩ ᱠᱚᱛᱮ ᱠᱚ ᱤᱭᱟᱹᱭᱟ, ᱚᱱᱠᱟᱧ ᱵᱩᱡᱷᱟᱹᱣᱮᱫᱼᱟ, ᱤᱧ ᱦᱚᱸ ᱵᱟᱹᱧ ᱛᱤᱭᱳᱜ ᱵᱟᱲᱟ ᱟᱠᱟᱫ ᱚᱱᱠᱟ ᱫᱚ᱾ ᱵᱟᱝᱜᱮ, ᱱᱚᱣᱟ ᱤᱭᱟᱹ ᱥᱳᱥᱟᱞ ᱢᱤᱰᱤᱭᱟ ᱨᱮᱱᱟᱜ ᱪᱮᱫ ᱯᱷᱟᱭᱫᱟ ᱵᱟᱲᱟᱭ? ᱡᱩᱫᱤ ᱟᱢ ᱵᱷᱩᱞᱮᱢ ᱞᱟᱹᱭ ᱠᱮᱜᱼᱟ ᱥᱮ, ᱤᱧ ᱦᱚᱸ ᱚᱱᱠᱟ ᱵᱟᱹᱧ ᱵᱟᱲᱟᱭ ᱴᱷᱤᱠᱟ᱾ ᱟᱫᱚ ᱚᱱᱟ ᱫᱚᱠᱚ ᱠᱚᱨᱮᱠᱴ ᱤᱭᱟᱹ ᱜᱚᱫ ᱠᱟᱜᱼᱟ ᱠᱚ, ᱞᱟᱹᱭ ᱜᱚᱫ ᱠᱟᱜᱼᱟ ᱠᱚ, ᱦᱮᱸ ᱥᱮ, ᱦᱮᱸ᱾ ᱟᱫᱚ ᱱᱟᱦᱟᱜ ᱚᱠᱚᱭ ᱛᱤᱨᱤᱞ ᱫᱤᱥᱚᱢ ᱦᱚᱲ ᱱᱟᱦᱟᱜ, ᱵᱤᱨ ᱫᱤᱥᱚᱢ ᱦᱚᱲ ᱱᱟᱦᱟᱜ, ᱩᱱᱠᱩ ᱫᱚ ᱱᱟᱦᱟᱜ ᱠᱚ ᱞᱟᱹᱭ ᱟᱠᱟᱫᱼᱟ, ᱟᱵᱚ ᱥᱮᱱ ᱢᱟ ᱵᱤᱨ ᱵᱟᱹᱪᱩᱜ ᱟᱱᱟ᱾ ᱚᱠᱚᱭ ᱱᱟᱦᱟᱜ ᱵᱤᱨ ᱫᱤᱥᱚᱢ ᱦᱚᱲ, ᱩᱱᱠᱩ ᱫᱚ ᱱᱟᱦᱟᱜ ᱠᱚ ᱞᱟᱹᱭ ᱜᱚᱫ ᱠᱟᱜᱼᱟ ᱠᱚ, ᱛᱤᱭᱳᱜ ᱫᱚ ᱱᱟᱦᱟᱜ᱾ ᱫᱟᱹᱨᱩᱲ ᱠᱷᱟᱱ ᱢᱟ ᱚᱱᱟ ᱢᱟ ᱤᱭᱟᱹ ᱪᱟᱵᱟᱜᱼᱟ, ᱥᱮᱛᱨᱟᱣᱟᱜ, ᱯᱩᱨᱟᱹ ᱜᱮᱡᱮᱨ ᱪᱟᱵᱟᱜᱼᱟ᱾ ᱟᱨ ᱵᱟᱠᱷᱟᱱ ᱵᱟᱭ ᱧᱩᱨ ᱩᱛᱟᱹᱨᱚᱜᱼᱟ, ᱵᱩᱞᱩᱝ ᱵᱟᱡᱟᱣ ᱞᱮᱱᱟ, ᱢᱤᱫᱴᱤᱡ ᱠᱟᱱ ᱛᱟᱞᱟᱝ ᱵᱟᱡᱟᱣ ᱮᱱᱟ᱾ ᱵᱟᱭ ᱪᱟᱱᱥ ᱢᱤᱢᱤᱫᱴᱤᱡ ᱧᱩᱨ ᱜᱚᱫᱚᱜ ᱠᱷᱟᱱ ᱧᱩᱨ ᱜᱚᱫᱚᱜᱼᱟ᱾ ᱦᱳᱭ ᱛᱚ᱾ ᱛᱚ ᱚᱠᱚᱭ ᱠᱚ ᱱᱟᱦᱟᱜ ᱵᱤᱨ ᱫᱤᱥᱚᱢ ᱨᱮᱱ ᱠᱟᱱᱟ ᱯᱮ ᱱᱟᱦᱟᱜ, ᱞᱟᱹᱭ ᱛᱟᱵᱚᱱ ᱯᱮ ᱱᱟᱦᱟᱜ, ᱦᱮᱞᱟ, ᱫᱟᱫᱟ ᱦᱟᱜ ᱥᱮ ᱱᱟᱦᱟᱜ ᱛᱮᱧᱟᱝᱟᱜ ᱠᱟᱛᱷᱟ ᱛᱤᱱᱟᱹᱜ ᱥᱟᱹᱨᱤᱭᱟ᱾ ᱤᱧ ᱫᱚ ᱩᱫᱽᱜᱟᱹᱨ ᱛᱮ ᱛᱮᱦᱮᱧ ᱫᱚ ᱵᱷᱤᱰᱤᱭᱳ ᱦᱚᱸ ᱵᱟᱝ ᱵᱮᱱᱟᱣ ᱥᱟᱱᱟᱧ ᱠᱟᱱᱟ᱾ ᱮᱱᱟᱝ ᱠᱷᱚᱱᱟᱜ ᱪᱮᱫ ᱦᱚᱸ ᱵᱟᱞᱟᱝ ᱤᱭᱟᱹ ᱟᱠᱟᱫᱟ, ᱪᱮᱫ ᱵᱟᱞᱟᱝ ᱵᱮᱱᱟᱣ ᱩᱛᱟᱹᱨ ᱟᱠᱟᱫᱟ᱾ ᱵᱤᱱᱟᱹ ᱥᱟᱨᱟᱜ ᱯᱩᱨᱟᱹ ᱵᱟᱝ ᱴᱷᱤᱠ ᱵᱩᱡᱷᱟᱹᱜ ᱠᱟᱱ ᱛᱟᱦᱮᱱᱟ᱾ ᱟᱨ ᱠᱚᱨᱮᱱᱴ ᱦᱤᱡᱩᱜ ᱠᱟᱱᱟ, ᱥᱮᱱᱚᱜ ᱠᱟᱱᱟ᱾ ᱥᱤᱛᱩᱝ ᱨᱮ ᱵᱷᱤᱰᱤᱭᱳ ᱵᱟᱲᱟᱭᱟᱢ, ᱦᱚᱲ ᱠᱚ ᱢᱮᱱᱟ, "ᱪᱤᱠᱟᱹᱜ ᱠᱟᱱᱟ ᱠᱚ ᱵᱷᱤᱰᱤᱭᱳ?" ᱴᱷᱤᱠ᱾ ᱜᱮᱭᱟ, ᱤᱱᱠᱟᱹ ᱜᱮ᱾ ᱦᱳ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ, ᱦᱮᱸ ᱥᱮ? ᱟᱨ ᱱᱟᱦᱟᱜ ᱱᱚᱣᱟ ᱫᱚ ᱠᱚᱢᱮᱱᱴ ᱟᱛᱮ ᱱᱟᱦᱟᱜ ᱞᱟᱹᱭᱟᱹᱧ ᱛᱟᱵᱚᱱ ᱯᱮ, ᱵᱤᱨ ᱫᱤᱥᱚᱢ ᱨᱮᱱ ᱜᱤᱫᱽᱨᱟᱹ ᱠᱚ ᱡᱟᱦᱟᱸᱭ ᱠᱚ ᱢᱮᱱᱟᱜ ᱠᱚ ᱛᱟᱵᱚᱱᱟ ᱱᱟᱦᱟᱜ᱾ ᱟᱨ ᱤᱧ ᱦᱚᱸ ᱵᱟᱲᱟᱭ ᱥᱟᱱᱟᱧ ᱠᱟᱱᱟ, ᱛᱮᱦᱮᱧ ᱯᱷᱟᱥᱴ ᱴᱟᱭᱤᱢ ᱤᱧ ᱵᱟᱲᱟᱭ ᱠᱮᱜᱼᱟ ᱱᱟᱦᱟᱜ, ᱞᱟᱹᱭ ᱟᱹᱫᱤᱧ ᱯᱮ᱾ ᱤᱧ ᱦᱚᱸ ᱵᱟᱹᱧ ᱵᱟᱲᱟᱭᱟ ᱚᱱᱠᱟ ᱫᱚ, ᱠᱩᱞᱤ ᱠᱤᱫᱤᱧ ᱛᱮᱢ, ᱢᱟᱨ ᱫᱟᱹᱭ ᱠᱚᱣᱟ᱾ ᱢᱟᱨᱤ ᱫᱟᱹᱭ ᱠᱚᱣᱟ, ᱯᱷᱚᱞᱥ᱾ ᱦᱳᱭ ᱛᱚᱵᱮ᱾